ᱮᱠᱞᱟ ᱜᱮ᱾ ᱵᱟᱢ ᱠᱷᱚᱨᱪᱟ ᱠᱟᱱᱟ᱾ ᱫᱮ᱾ ᱟᱨ ᱥᱟᱶᱛᱮ ᱱᱩᱭ ᱤᱫᱤ ᱛᱟᱨᱟᱭ ᱠᱟᱱᱟᱞᱤᱧ, ᱱᱩᱭ ᱦᱚᱸ ᱢᱤᱫᱴᱟᱝ ᱵᱚᱱ ᱠᱟᱱ ᱛᱤᱧᱟᱭ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ ᱟᱨ ᱢᱤᱫ ᱡᱮᱠᱷᱟ᱾ ᱟᱨ ᱛᱮᱦᱮᱧ ᱢᱟᱢᱚᱲᱟ ᱨᱮᱜᱮ ᱞᱟᱥᱴ ᱰᱮ, ᱟᱨ ᱛᱮᱦᱮᱧ ᱫᱚ ᱯᱩᱨᱟᱹ ᱥᱟᱡ ᱥᱟᱯᱲᱟᱣ ᱠᱟᱛᱮ ᱨᱮᱰᱤ᱾ ᱱᱤᱛᱚᱜ ᱫᱚ ᱩᱰᱩᱠᱚᱜ ᱠᱟᱱᱟᱞᱤᱧ ᱦᱟᱸᱜ ᱨᱩᱣᱟᱹᱲ ᱞᱟᱹᱜᱤᱫ᱾ ᱟᱨ ᱡᱷᱚᱛᱚ ᱯᱮᱠᱤᱝ ᱠᱚ, ᱱᱚᱣᱟ ᱯᱮᱠᱤᱝ ᱠᱚ ᱡᱷᱚᱛᱚ ᱪᱟᱵᱟ ᱟᱠᱟᱫ ᱞᱤᱧ᱾ ᱟᱨ ᱥᱳᱱᱟ ᱫᱚ ᱠᱟᱹᱴᱤᱡ ᱪᱩᱞᱩᱝ ᱪᱟᱞᱟᱣ ᱟᱠᱟᱱᱟ ᱤᱨᱤᱞ ᱠᱩᱲᱤ ᱥᱟᱞᱟᱜ ᱯᱷᱳᱴᱳ ᱩᱴᱷᱟᱹᱣ᱾ ᱦᱚᱞᱟ ᱰᱩᱠᱲᱟ ᱵᱟᱦᱟ ᱟᱹᱰᱤ ᱪᱚᱨᱚᱠ ᱠᱟᱴᱟ ᱠᱮᱜᱼᱟ ᱞᱤᱧ ᱰᱩᱠᱲᱟ ᱨᱮ, ᱧᱮᱞ ᱟᱠᱟᱫ ᱯᱮ᱾ ᱟᱹᱰᱤ ᱢᱚᱡᱟ ᱵᱩᱡᱷᱟᱹᱣ ᱠᱮᱫ ᱞᱤᱧ, ᱟᱹᱰᱤ ᱵᱮᱥ ᱵᱮᱥ ᱦᱚᱲ ᱥᱟᱞᱟᱜ ᱚᱸᱰᱮ ᱧᱟᱯᱟᱢ ᱦᱩᱭ ᱞᱮᱱᱟ, ᱛᱚ ᱡᱷᱚᱛᱚ ᱦᱚᱲ ᱥᱟᱞᱟᱜ ᱨᱚᱯᱚᱲ ᱦᱩᱭ ᱞᱮᱱᱟ, ᱛᱚ ᱟᱹᱰᱤ ᱨᱟᱹᱥᱠᱟᱹ ᱵᱩᱡᱷᱟᱹᱣ ᱠᱮᱫ ᱞᱤᱧ᱾ ᱟᱨ ᱱᱤᱛᱚᱜ ᱫᱚ ᱱᱩᱠᱤᱱ ᱯᱷᱳᱴᱳ ᱦᱩᱭᱱᱟ ᱥᱩᱴ ᱟᱹᱵᱤᱱᱟᱜ? ᱦᱩᱭᱱᱟ? ᱵᱟᱹᱜᱤ ᱦᱚᱴᱚᱣᱟᱹᱧ ᱠᱟᱱᱟ ᱠᱤᱱ᱾ ᱩᱭᱦᱟᱹᱨ ᱵᱤᱱᱟ᱾ ᱦᱤᱡᱩᱜ ᱟᱹᱞᱤᱧ ᱱᱟᱦᱟᱜ, ᱟᱨ ᱢᱤᱫ ᱡᱚᱠᱷᱟ, ᱟᱨ ᱢᱤᱫ ᱡᱚᱠᱷᱟ ᱦᱤᱡᱩᱜ ᱟᱹᱞᱤᱧ ᱱᱟᱦᱟᱜ᱾ ᱱᱤᱛᱚᱜ ᱮᱲᱮ ᱦᱚᱴᱚᱧ ᱠᱟᱱᱟ ᱠᱤ, ᱚᱱᱟ ᱫᱚ ᱠᱷᱟᱹᱞᱤ ᱱᱤᱛᱚᱜ ᱢᱚᱱᱮ ᱵᱷᱩᱞᱟᱹᱣ ᱞᱟᱹᱜᱤᱫ᱾ ᱵᱟᱝᱟ, ᱮᱲᱮ ᱫᱚ ᱵᱟᱝᱟ᱾ ᱟᱢᱟᱜ ᱮᱠᱡᱟᱢ ᱱᱩᱭ ᱜᱮ ᱵᱟᱭ ᱦᱚᱦᱚᱭ ᱞᱤᱧᱟ᱾ ᱵᱟᱭ ᱦᱚᱦᱚ ᱞᱤᱧᱟ᱾ ᱱᱤᱛᱚᱜ ᱫᱚᱧ ᱦᱚᱦᱚᱣᱟᱭ ᱢᱮ ᱱᱟ, ᱢᱤᱫ ᱢᱟᱥ ᱵᱤᱱ ᱛᱟᱦᱮᱱᱟ᱾ ᱥᱟᱠᱨᱟᱛ ᱨᱮ ᱦᱚᱦᱚᱭ ᱞᱤᱧᱟ, ᱛᱤᱥ ᱦᱚᱸ ᱥᱟᱠᱨᱟᱛ ᱯᱤᱴᱷᱟᱹ ᱡᱚᱢ ᱡᱚᱠᱷᱟ ᱯᱷᱳᱴᱳ ᱵᱷᱮᱡᱟᱧ ᱠᱟᱱᱟ, ᱥᱟᱠᱨᱟᱛ ᱛᱮ ᱦᱤᱡᱩᱜ ᱢᱮ᱾ ᱛᱚ ᱚᱱᱠᱟ ᱨᱮ ᱤᱧ ᱪᱮᱫ ᱜᱟᱹᱰᱤ ᱞᱟᱜᱟ ᱠᱟᱛᱮ ᱤᱱᱟᱹ ᱠᱤᱞᱳᱢᱤᱴᱟᱨ ᱵᱟᱝᱟ, ᱱᱤᱭᱟᱹ ᱯᱚᱨᱮ ᱠᱷᱟᱱ ᱦᱚᱦᱚᱣᱟᱭ ᱢᱮ ᱟᱯᱮ ᱥᱮᱫ᱾ ᱦᱳᱭ, ᱵᱟᱨ ᱫᱤᱱ ᱞᱟᱦᱟ ᱨᱮ ᱦᱚᱦᱚᱭ ᱢᱮ ᱥᱮ᱾ ᱵᱟᱢ ᱦᱮᱡ ᱟᱠᱟᱱᱟ, ᱵᱟᱹᱧ ᱦᱚᱦᱚᱣᱟᱢᱟ᱾ ᱟᱢ ᱦᱚᱦᱚᱭ ᱢᱮ ᱛᱚ᱾ ᱩᱱᱤ ᱫᱤ ᱠᱩᱞᱤ ᱢᱮ ᱪᱮᱫ ᱠᱟ ᱤᱧ ᱦᱤᱡᱩᱜ ᱦᱚᱲ᱾ ᱟᱯᱮ ᱦᱚᱦᱚᱣᱟᱢᱟᱹᱧ ᱦᱟᱸᱜ ᱛᱚ ᱠᱷᱟᱱ᱾ ᱪᱚᱞᱚ, ᱢᱤᱫᱴᱮᱡ ᱢᱤᱫᱴᱮᱡ ᱠᱟᱛᱮ ᱛᱩᱞ ᱤᱫᱤ ᱢᱮ᱾ ᱨᱮᱰᱤ ᱜᱚᱫ ᱱᱟᱵᱤᱱ? ᱱᱚᱱᱛᱮ ᱨᱮ᱾ ᱩᱱᱤ ᱫᱚ, ᱩᱱᱤ ᱫᱚ᱾ ᱪᱮᱫ? ᱦᱟᱹᱱᱤ, ᱦᱟᱹᱱᱤ ᱫᱤᱫᱤ ᱠᱚᱭᱚᱜ ᱢᱮᱥᱮ᱾ ᱦᱟᱹᱱᱤ ᱫᱤᱫᱤ ᱠᱚᱭᱚᱜ ᱢᱮᱥᱮ᱾ ᱮᱢᱟ ᱫᱮ, ᱵᱟᱹᱜᱤ ᱴᱟᱞᱟ ᱠᱟᱱᱟ ᱱᱟ᱾ ᱤᱧᱟᱹᱜ ᱢᱟᱞᱟ ᱜᱚᱦᱚᱲ ᱟᱠᱟᱫ ᱛᱤᱧᱟᱹ᱾ ᱮᱢᱟ, ᱦᱮᱴ, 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 ᱦᱮᱴ᱾ ᱪᱤ, ᱪᱤ, ᱱᱩᱭ ᱫᱚ ᱢᱟᱞᱟ ᱜᱮ ᱥᱟᱵᱟᱭ᱾ ᱠᱟᱠᱟ, ᱛᱟᱲᱟᱢ ᱠᱮᱫ ᱞᱤᱧ᱾ ᱦᱩᱰᱤᱧ᱾ ᱦᱳᱭ᱾ ᱳ, ᱦᱮᱞᱢᱮᱴ, ᱦᱮᱞᱢᱮᱴ, ᱦᱮᱞᱢᱮᱴ᱾ ᱱᱤᱛᱚᱜ ᱫᱚ ᱯᱩᱨᱟᱹ ᱩᱰᱩᱠ ᱦᱩᱭ ᱠᱟᱱᱟᱞᱤᱧ, ᱡᱷᱚᱛᱚ ᱦᱚᱲ ᱠᱚ ᱜᱚᱰ ᱡᱚᱦᱟᱨ ᱵᱟᱲᱟ ᱠᱟᱛᱮ᱾ ᱟᱨ ᱢᱚᱱᱮ ᱫᱚ ᱠᱟᱹᱴᱤᱡ ᱠᱷᱟᱨᱟᱯ ᱜᱮᱭᱟ, ᱱᱩᱭ ᱥᱟᱞᱟᱜ ᱟᱹᱰᱤ ᱪᱚᱨᱚᱠ ᱴᱟᱭᱤᱢ ᱥᱯᱮᱱᱰ ᱞᱮᱫ ᱞᱤᱧ ᱦᱚᱞᱟ᱾ ᱢᱟᱱᱮ ᱦᱟᱹᱠᱩ ᱠᱚ ᱥᱟᱵ ᱤᱫᱤ ᱞᱮᱫ ᱞᱤᱧᱟ, ᱨᱚᱠᱚᱡ ᱠᱚ ᱚᱣᱟᱨ ᱠᱚ ᱤᱫᱤ ᱞᱮᱫ ᱞᱤᱧᱟ᱾ ᱟᱨᱚ ᱦᱤᱡᱩᱜ ᱟᱹᱞᱤᱧ ᱱᱟᱦᱟᱜ ᱱᱮᱠᱥᱴ ᱴᱟᱭᱤᱢ, ᱚᱠᱟᱨᱮ ᱢᱟᱱᱮ ᱡᱟᱹᱥᱛᱤ ᱡᱟᱹᱥᱛᱤ ᱨᱚᱠᱚᱡ ᱧᱟᱢᱚᱜ ᱠᱟᱱᱟ, ᱚᱸᱰᱮ ᱜᱮ ᱤᱫᱤ ᱞᱤᱧᱟᱢ᱾ ᱦᱚᱞᱟᱭ ᱞᱚᱜᱚᱱ ᱧᱚᱜ ᱦᱤᱡᱩᱜ ᱵᱮᱱ, ᱥᱤᱛᱩᱝ ᱵᱟᱠᱷᱟᱱ ᱫᱚ ᱦᱚᱲ ᱠᱚ ᱥᱟᱵ ᱪᱟᱞᱟᱜ ᱠᱚ᱾ ᱦᱮᱸ, ᱱᱤᱭᱟᱹ ᱵᱟᱨ ᱫᱚ ᱞᱚᱜᱚᱱ ᱦᱤᱡᱩᱜ ᱟᱹᱞᱤᱧ ᱥᱮ᱾ ᱟᱨ ᱱᱤᱛᱚᱜ ᱫᱚ ᱨᱩᱣᱟᱹᱲ ᱠᱟᱱᱟᱞᱤᱧ ᱱᱟᱦᱟᱜ᱾ ᱟᱨ ᱦᱳᱭ, ᱱᱤᱛᱚᱜ ᱱᱚᱰᱮ ᱠᱷᱚᱱ ᱫᱚ ᱰᱟᱭᱨᱮᱠᱴ ᱚᱲᱟᱜ ᱨᱮᱫᱚ ᱵᱟᱝᱟ, ᱠᱟᱹᱴᱤᱡ ᱪᱩᱞᱩᱝ ᱥᱮᱱᱚᱜ ᱟᱹᱞᱤᱧ ᱱᱟᱦᱟᱜ ᱢᱟᱢᱤ ᱴᱷᱮᱱ, ᱢᱟᱱᱮ ᱵᱟᱡᱟᱨ ᱨᱮ ᱛᱟᱦᱮᱱ ᱜᱮᱭᱟ ᱠᱤᱱ ᱩᱱᱠᱤᱱ ᱫᱚ᱾ ᱛᱚ ᱩᱱᱤ ᱦᱟᱛᱚᱢ ᱴᱷᱮᱱ ᱠᱟᱹᱴᱤᱡ ᱪᱩᱞᱩᱝ ᱵᱚᱞᱚ ᱛᱟᱨᱟᱜ ᱟᱹᱞᱤᱧ᱾ ᱦᱚᱞᱟ ᱦᱮᱡ ᱞᱮᱱᱟ ᱠᱤᱱ ᱵᱞᱩ ᱠᱚᱲᱟ ᱵᱟᱦᱟ ᱨᱮ, ᱟᱫᱚ ᱠᱟᱹᱴᱤᱡ ᱱᱮᱰᱟ ᱦᱚᱴᱚ ᱠᱟᱛᱮ ᱥᱮᱱ ᱞᱮᱱᱟᱭ ᱡᱮ ᱟᱹᱞᱤᱧ ᱴᱷᱮᱱ ᱵᱚᱞᱚ ᱛᱟᱨᱟᱜ ᱵᱤᱱ ᱱᱟᱦᱟᱜ᱾ ᱚᱱᱟᱛᱮ ᱠᱟᱹᱴᱤᱡ ᱚᱸᱰᱮ ᱵᱚᱞᱚ ᱠᱟᱛᱮ ᱛᱟᱨᱯᱚᱨ ᱩᱴᱷᱟᱹᱜ ᱟᱹᱞᱤᱧ ᱱᱟᱦᱟᱜ᱾ ᱢᱚᱱᱮ ᱠᱷᱟᱨᱟᱯ᱾ ᱚ᱾ ᱯᱚᱨᱤᱠᱠᱷᱟ ᱠᱚ ᱦᱩᱰᱤᱧᱟᱜ ᱪᱟᱵᱟᱭ ᱢᱮ᱾ ᱦᱮᱸ᱾ ᱦᱮᱞᱟ᱾ ᱵᱟᱠᱷᱟᱱ ᱟᱭᱳ ᱛᱟᱯᱮ ᱢᱤᱫ ᱡᱟᱭᱜᱟ ᱦᱤᱡᱩᱜ ᱯᱮ, ᱟᱨ ᱡᱩᱫᱤ ᱟᱭᱳ ᱛᱟᱹᱠᱤᱱ ᱵᱟᱹᱠᱤᱱ ᱦᱤᱡᱩᱜᱼᱟ ᱠᱤᱱ, ᱟᱹᱵᱤᱱ ᱵᱟᱨ ᱦᱚᱲ ᱦᱤᱡᱩᱜ ᱵᱤᱱ᱾ ᱦᱮᱞᱟ᱾ ᱟᱞᱚᱢ ᱞᱟᱜᱟ, ᱟᱞᱚᱢ ᱞᱟᱜᱟ᱾ ᱢᱮᱱᱟᱜᱼᱟ, ᱟᱭᱳ ᱢᱮᱱᱟᱭᱟ, ᱧᱮᱞ ᱚᱸᱰᱮ ᱛᱟᱦᱮᱸ ᱞᱮᱱᱟ ᱠᱚ, ᱟᱫᱚ ᱵᱟᱹᱞᱤᱧ ᱮᱢ ᱫᱟᱲᱮᱭᱟᱫᱟ᱾ ᱦᱮᱸ᱾ ᱪᱮᱫ? ᱦᱮᱸ? ᱮ ᱫᱮᱭᱟ᱾ ᱦᱮᱸ᱾ ᱟᱞᱚᱢ ᱪᱟᱞᱟᱜᱼᱟ, ᱥᱟᱡ ᱥᱩᱡ ᱜᱮ ᱵᱩᱡᱷᱟᱹᱜᱼᱟ᱾ ᱪᱮᱫ, ᱪᱮᱫ, ᱪᱮᱫ? ᱥᱟᱡ ᱥᱩᱡ ᱜᱮ ᱵᱩᱡᱷᱟᱹᱜᱼᱟ ᱮᱠᱞᱟ ᱜᱮ᱾ ᱱᱮ, ᱱᱚᱣᱟ ᱫᱚ ᱟᱢ ᱠᱷᱚᱨᱪᱟ᱾ ᱮᱠᱞᱟ ᱜᱮ᱾ ᱱᱚᱣᱟ ᱫᱚ ᱟᱢ ᱠᱷᱚᱨᱪᱟ ᱠᱟᱱᱟ᱾ ᱫᱮ᱾ ᱟᱥᱤᱨᱵᱟᱫᱽ᱾ ᱦᱮᱸ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱟᱵᱟᱨ ᱦᱤᱡᱩᱜ ᱟᱹᱞᱤᱧ ᱦᱟᱸᱜ᱾ ᱪᱚᱞᱚ᱾ ᱟᱪᱪᱷᱟ, ᱢᱟ᱾ ᱵᱮᱥ ᱞᱮᱠᱟ ᱮᱠᱡᱟᱢ ᱮᱢ ᱢᱮ᱾ ᱚᱞ ᱫᱟ ᱵᱮᱥᱴ᱾ ᱫᱩᱲᱩᱵ ᱠᱟᱹᱱᱟᱹᱧ, ᱦᱮᱸ? ᱢᱚᱱᱮ ᱞᱟᱜᱟ ᱠᱟᱛᱮ ᱯᱟᱲᱦᱟᱣ ᱢᱮ᱾ ᱛᱟᱨᱯᱚᱨᱮ ᱪᱟᱞᱟᱜ ᱢᱮ ᱦᱟᱱᱛᱮ ᱨᱮ᱾ ᱚᱱᱟ ᱜᱮ ᱠᱷᱟᱹᱞᱤ ᱫᱤᱥᱟᱹ ᱨᱮ᱾ ᱴᱟᱴᱟ᱾ ᱴᱟᱴᱟ᱾ ᱟᱭᱟᱜ ᱦᱚᱲᱢᱚ ᱠᱚ ᱧᱮᱞ ᱛᱟᱨᱟᱭ ᱢᱮ ᱱᱟᱦᱟᱜ᱾ ᱦᱮᱸ? ᱟᱢ ᱜᱮ ᱱᱟᱦᱟᱜ ᱦᱚᱲᱢᱚ ᱠᱚ ᱢᱟᱱᱮ ᱡᱚᱛᱚ ᱠᱷᱮᱭᱟᱞ ᱫᱚᱦᱚᱭ ᱢᱮ᱾ ᱚ, ᱞᱟᱹᱭᱟ ᱦᱟᱛᱚᱢ ᱛᱟᱠᱚ ᱠᱷᱮᱭᱟᱞ ᱟᱢ ᱜᱮ ᱫᱚᱦᱚᱭ ᱢᱮ᱾ ᱴᱷᱤᱠ ᱜᱮᱭᱟ, ᱴᱟᱴᱟ᱾ ᱛᱚ ᱱᱤᱛᱚᱜ ᱨᱩᱣᱟᱹᱲ ᱦᱩᱭᱩᱜ ᱠᱟᱱᱟ ᱟᱨ ᱢᱚᱱᱮ ᱠᱚ ᱠᱷᱟᱨᱟᱯ᱾ ᱤᱧᱟᱹᱜ ᱫᱚ ᱜᱚᱴᱟ ᱜᱮ ᱢᱚᱱᱮ ᱠᱷᱟᱨᱟᱯ᱾ ᱩᱱᱤ ᱪᱟᱞᱟᱣ ᱞᱮᱠᱷᱟᱱ ᱟᱹᱰᱤ ᱞᱚᱜᱚᱱ ᱜᱮ ᱯᱮᱲᱟᱜ ᱜᱮᱭᱟᱭ ᱥᱮ, ᱟᱨ ᱚᱱᱟ ᱠᱷᱟᱹᱛᱤᱨ ᱛᱮ ᱡᱚᱠᱷᱚᱱ ᱨᱩᱣᱟᱹᱲ ᱴᱟᱭᱤᱢ ᱨᱮ ᱛᱚᱠᱷᱚᱱ ᱠᱟᱹᱴᱤᱡ ᱫᱚ ᱢᱚᱱᱮ ᱠᱚ ᱠᱷᱟᱨᱟᱯ ᱦᱩᱭᱩᱜ ᱜᱮ ᱛᱟᱭᱟ᱾ ᱟᱨ ᱩᱱᱤ ᱡᱮᱠᱷᱟᱱ ᱜᱮ ᱪᱟᱞᱟᱜ ᱜᱮᱭᱟ, ᱤᱨᱤᱞ ᱠᱩᱲᱤ ᱠᱤ ᱤᱨᱤᱞ ᱠᱚᱲᱟ ᱡᱟᱦᱟᱸᱭ ᱜᱮ ᱛᱟᱦᱮᱱᱟ, ᱟᱹᱰᱤ ᱞᱚᱜᱚᱱ ᱜᱮ ᱜᱟᱛᱮᱜ ᱜᱮᱭᱟ ᱟᱨᱠᱤ, ᱡᱷᱚᱛᱚ ᱦᱚᱲ ᱥᱟᱞᱟᱜ ᱯᱮᱲᱟᱜ ᱜᱮᱭᱟ ᱟᱹᱰᱤ ᱞᱚᱜᱚᱱ᱾ ᱩᱱᱠᱩ ᱦᱚᱸ ᱢᱚᱱᱮ ᱠᱷᱟᱨᱟᱯᱚᱜ ᱜᱮᱛᱟ ᱠᱚᱣᱟ ᱩᱱᱠᱩᱣᱟᱜ ᱦᱚᱸ᱾ ᱛᱚ ᱪᱚᱞᱚ ᱱᱚᱝᱠᱟ ᱜᱮ ᱩᱱ ᱦᱤᱞᱳᱜ ᱤᱧ ᱠᱷᱚᱱ ᱡᱟᱹᱥᱛᱤ ᱩᱱᱠᱩ ᱢᱚᱱᱮ ᱠᱷᱟᱨᱟᱯ ᱜᱮᱛᱟ ᱠᱚᱣᱟ᱾ ᱦᱳᱭ, ᱟᱨ ᱮᱠᱪᱩᱭᱮᱞᱤ ᱱᱩᱭ ᱵᱷᱤᱰᱤᱭᱳ ᱠᱚ ᱵᱮᱱᱟᱣ ᱜᱮᱭᱟ ᱥᱮ, ᱩᱱᱠᱩ ᱜᱚᱲᱚᱭ ᱜᱮᱭᱟ ᱠᱚ ᱚᱱᱟ ᱠᱷᱟᱹᱛᱤᱨ ᱛᱮ᱾ ᱟᱨ ᱱᱤᱛᱚᱜ ᱫᱚ ᱨᱩᱣᱟᱹᱲ ᱠᱟᱱᱟᱞᱤᱧ ᱦᱟᱸᱜ, ᱟᱨ ᱩᱱ ᱦᱤᱞᱳᱜ ᱢᱟ ᱟᱹᱭᱩᱵ ᱵᱮᱲᱟ ᱵᱟᱝ ᱫᱮᱠᱷᱟ ᱠᱟᱜ ᱯᱮ, ᱱᱚᱱᱛᱮᱱᱟᱜ ᱦᱚᱨ ᱟᱹᱰᱤ ᱪᱚᱨᱚᱠ ᱧᱮᱞᱚᱜ ᱠᱟᱱᱟ, ᱧᱮᱞ ᱛᱟᱵᱚᱱ ᱯᱮ᱾ ᱟᱨ ᱱᱚᱣᱟ ᱥᱟᱭᱤᱰ ᱫᱤᱭᱮ ᱯᱩᱨᱟᱹ ᱜᱟᱰᱟ ᱫᱟᱜ ᱪᱟᱞᱟᱜ ᱠᱟᱱᱟ, ᱟᱨ ᱦᱚᱞᱟ ᱫᱚ ᱱᱚᱣᱟ ᱜᱟᱰᱟ ᱨᱮᱜᱮ ᱦᱟᱹᱠᱩ ᱠᱚ ᱥᱟᱵᱮᱫ ᱛᱟᱦᱮᱱ ᱠᱚ ᱱᱟ᱾ ᱚᱱᱟ ᱦᱟᱹᱠᱩ ᱡᱚᱢ ᱢᱟ ᱵᱟᱹᱞᱤᱧ ᱫᱮᱠᱷᱟ ᱫᱟᱲᱮᱭᱟᱞᱮᱭᱟ ᱞᱤᱧ, ᱵᱟᱠᱷᱟᱱ ᱟᱹᱰᱤ ᱜᱟᱱ ᱫᱩᱬᱤ ᱦᱟᱹᱠᱩ ᱥᱟᱵ ᱞᱮᱫ ᱠᱚᱣᱟ ᱞᱤᱧ᱾ ᱦᱮᱸ, ᱢᱟᱱᱮ ᱦᱟᱹᱠᱩ ᱥᱟᱵ ᱢᱟ ᱧᱮᱞ ᱟᱠᱟᱫ ᱯᱮ, ᱛᱤᱱᱟᱹᱜ ᱜᱟᱱ ᱫᱩᱬᱤ ᱦᱟᱹᱠᱩ ᱥᱟᱵ ᱞᱮᱫ ᱠᱚ, ᱚᱱᱟ ᱠᱚ ᱫᱮᱠᱷᱟ ᱠᱟᱜ ᱯᱮᱭᱟ ᱞᱤᱧ᱾ ᱢᱮᱱᱠᱷᱟᱱ ᱦᱚᱞᱟ ᱫᱚ ᱢᱟᱱᱮ ᱵᱟᱞᱮ ᱡᱚᱢ ᱟᱠᱟᱫ ᱞᱮ ᱚᱱᱟ ᱫᱚ᱾ ᱟᱨ ᱛᱮᱦᱮᱧ ᱥᱮᱛᱟᱜ ᱵᱮᱲᱟ ᱩᱰᱩᱠ ᱞᱟᱦᱟᱨᱮ ᱵᱟᱥᱠᱮ ᱫᱟᱠᱟ ᱥᱟᱶᱛᱮ ᱚᱱᱟ ᱦᱟᱹᱠᱩ ᱡᱷᱟᱞ ᱟᱨ ᱪᱚᱲᱢᱚ ᱠᱚ ᱡᱟᱲᱟ, ᱚᱱᱟ ᱡᱚᱢ ᱠᱟᱛᱮ ᱜᱮ ᱩᱰᱩᱠ ᱠᱟᱱᱟᱞᱤᱧ ᱱᱤᱛᱚᱜ᱾ ᱟᱫᱚ ᱱᱤᱛᱚᱜ ᱫᱚ ᱥᱤᱫᱷᱟ ᱩᱱᱤ ᱢᱟᱢᱤ ᱴᱷᱮᱱ ᱜᱮ ᱥᱮᱱᱚᱜ ᱟᱹᱞᱤᱧ ᱦᱟᱸᱜ, ᱵᱟᱡᱟᱨ ᱨᱮ ᱚᱠᱚᱭ ᱛᱟᱦᱮᱱ ᱠᱟᱱᱟ ᱠᱤᱱ᱾ ᱛᱚ ᱚᱸᱰᱮ ᱥᱮᱱ ᱠᱟᱛᱮ ᱛᱟᱨᱯᱚᱨ ᱫᱮᱠᱷᱟᱭ ᱯᱮᱭᱟᱞᱤᱧ ᱦᱟᱸᱜ᱾ ᱛᱚ ᱪᱚᱞ᱾ ᱛᱚ ᱯᱷᱟᱭᱱᱟᱞᱤ ᱦᱮᱡ ᱥᱮᱴᱮᱨ ᱦᱩᱭ ᱠᱟᱱᱟᱞᱤᱧ ᱵᱟᱱᱟ ᱦᱚᱲ ᱛᱮᱜᱮ᱾ ᱟᱨ ᱠᱟᱹᱴᱤᱡ ᱠᱚᱱᱯᱷᱤᱭᱩᱡᱽ ᱠᱚᱱᱯᱷᱤᱭᱩᱡᱽ ᱛᱮ, ᱢᱟᱱᱮ ᱟᱫᱚᱜ ᱠᱟᱱ ᱛᱟᱦᱮᱱᱟᱞᱤᱧ᱾ ᱱᱩᱭ ᱢᱟ ᱰᱮᱞᱤ ᱜᱮ ᱦᱤᱡᱩᱜ ᱜᱮᱭᱟ, ᱰᱮᱞᱤ ᱜᱮ ᱨᱟᱥᱛᱟ ᱦᱤᱲᱤᱧ ᱜᱮᱭᱟᱭ᱾ ᱛᱚ ᱛᱮᱦᱮᱧ ᱯᱷᱟᱭᱱᱟᱞᱤ ᱦᱮᱡ ᱥᱮᱴᱮᱨ ᱠᱟᱱᱟᱞᱤᱧ᱾ ᱪᱚᱞᱚ, ᱤᱧ ᱜᱮ ᱞᱮᱴ ᱤᱧ ᱵᱚᱞᱮ, ᱵᱟᱝᱠᱷᱟᱱ ᱩᱱᱤ ᱫᱚ ᱟᱫᱚᱜ ᱠᱟᱱ ᱛᱟᱦᱮᱸᱫ᱾ ᱚᱱᱟ ᱜᱷᱚᱲᱤ ᱥᱚᱫᱟᱞᱮ ᱦᱩᱭᱩᱜᱼᱟ, ᱠᱚᱱᱯᱷᱤᱭᱩᱡᱚᱜ ᱠᱟᱱᱟ᱾ ᱟᱢᱟᱜ ᱮᱠᱡᱟᱢ ᱪᱟᱵᱟ? ᱮᱠᱡᱟᱢ? ᱵᱟᱯᱨᱮ᱾ ᱮᱠᱡᱟᱢ ᱛᱤᱧ᱾ ᱮᱠᱡᱟᱢ ᱪᱟᱹᱞᱩ ᱟᱠᱟᱱᱟ᱾ ᱛᱤᱥ ᱪᱟᱵᱟᱜᱼᱟ? 18 ᱛᱟᱹᱨᱤᱠᱷ ᱪᱟᱵᱟᱜᱼᱟ᱾ ᱚ, ᱪᱮᱫ ᱮᱠᱡᱟᱢ ᱛᱮᱦᱮᱧ ᱫᱚ? ᱛᱮᱦᱮᱧ ᱠᱟᱨᱴᱳᱜᱨᱟᱯᱷᱤ ᱯᱮᱯᱟᱨ ᱢᱮᱱᱟᱜᱼᱟ᱾ ᱚ, ᱵᱮᱥᱴ ᱚᱯᱷ ᱞᱟᱠ, ᱵᱮᱥ ᱞᱟᱜᱟᱭ ᱢᱮ᱾ Thank you. ᱛᱟᱨᱯᱚᱨᱮ 10ᱴᱟ ᱨᱮ ᱢᱮᱱᱟᱜ ᱛᱤᱧᱟ᱾ 10ᱴᱟ ᱢᱟ ᱦᱩᱭᱱᱟ, ᱛᱤᱨᱤᱧ ᱪᱟᱞᱟᱜᱼᱟ ᱟᱨᱦᱚᱸ? 10ᱴᱟ ᱦᱩᱭᱱᱟ? ᱞᱮᱴ ᱟᱠᱟᱱᱟ ᱥᱮ? ᱞᱟᱹᱭ ᱯᱮ, ᱞᱮᱴ ᱟᱠᱟᱱᱟ᱾ ᱴᱟᱴᱟ ᱵᱟᱹᱵᱩ, ᱴᱟᱴᱟ᱾ ᱴᱟᱴᱟ, ᱴᱟᱴᱟ᱾ ᱵᱟᱭ, ᱵᱟᱭ, ᱵᱟᱭ᱾ ᱴᱟᱴᱟ ᱵᱟᱹᱵᱩ᱾ ᱵᱟᱹᱵᱩ ᱟᱢ ᱥᱮ᱾ ᱪᱟᱞᱟᱣ ᱞᱟᱛᱟᱨ ᱛᱚᱵᱮ᱾ ᱢᱮᱛᱟ ᱠᱮᱫ ᱢᱤᱭᱟᱹᱧ ᱵᱟᱝ ᱪᱟᱞᱟᱣ ᱞᱮᱱᱟᱢ᱾ ᱦᱮᱸ᱾ ᱱᱩᱭ ᱫᱚ ᱤᱫᱤ ᱠᱟᱱᱟᱞᱮ᱾ ᱟᱢ ᱢᱟ ᱵᱟᱝ ᱪᱟᱞᱟᱜ ᱟᱢ᱾ ᱪᱚᱞᱚ᱾ ସେପଟେ ଯାଇ ସେପଟେ। ଚଲୋ, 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 ଚଲୋ। ᱡᱟᱹᱥᱛᱤ ᱜᱷᱟᱹᱲᱤᱡ ᱫᱚ ᱵᱟᱹᱞᱤᱧ ᱛᱟᱦᱮᱸ ᱞᱮᱱᱟᱞᱤᱧ, ᱟᱹᱞᱤᱧ ᱦᱚᱸ ᱞᱚᱜᱚᱱ ᱨᱮ ᱢᱮᱱᱟᱜ ᱞᱤᱧᱟ, ᱚᱱᱟ ᱠᱷᱟᱹᱛᱤᱨ ᱠᱟᱹᱴᱤᱡ ᱪᱩᱞᱩᱝ ᱫᱮᱠᱷᱟ ᱵᱟᱲᱟ ᱠᱟᱛᱮ ᱞᱮᱸᱜᱟ, ᱞᱮᱸᱜᱟ, ᱞᱮᱸᱜᱟ᱾ ᱱᱤᱛᱚᱜ ᱫᱚ ᱨᱩᱣᱟᱹᱲ ᱠᱟᱱᱟᱞᱤᱧ ᱱᱟᱦᱟᱜ᱾ ᱟᱨ ᱥᱟᱶᱛᱮ ᱱᱩᱭ ᱤᱫᱤ ᱛᱟᱨᱟᱭ ᱠᱟᱱᱟᱞᱤᱧ, ᱱᱩᱭ ᱦᱚᱸ ᱢᱤᱫᱴᱟᱝ ᱵᱚᱱ ᱠᱟᱱ ᱛᱤᱧᱟᱭ᱾ ᱴᱟᱴᱟ᱾ ᱦᱚᱸ, ᱦᱚᱸ, ᱴᱷᱤᱠ ᱜᱮᱭᱟ᱾ ᱴᱷᱤᱠ ᱜᱮᱭᱟ, ᱴᱷᱤᱠ ᱜᱮᱭᱟ, ᱴᱟᱴᱟ᱾ ᱵᱮᱥ ᱞᱮᱠᱟᱭ ᱢᱮᱱᱟᱜ ᱠᱟᱱᱟ᱾ ᱞᱮᱴᱚᱜ ᱠᱟᱱᱟᱢ, ᱫᱩ, ᱫᱩ, ᱫᱩ᱾ ᱯᱷᱳᱱ ᱢᱮ ᱱᱟᱦᱟᱜ᱾ ᱦᱮᱸ᱾ ᱪᱟᱹᱞᱩ ᱪᱟᱹᱞᱩ ᱛᱮ ᱞᱟᱸᱜᱟᱭᱮᱱᱟᱭ᱾ 10 ᱢᱤᱱᱤᱴ ᱦᱚᱸ ᱵᱟᱭ ᱪᱟᱹᱞᱩ ᱟᱠᱟᱫᱼᱟ᱾ ᱱᱩ, ᱱᱩ, ᱱᱩ᱾ ᱦᱮᱸ᱾ ᱪᱮᱫ ᱢᱮᱛᱟᱭᱟᱹᱧ? ᱥᱴᱟᱱ ᱢᱟᱨᱟᱢ, ᱥᱴᱟᱱ ᱢᱟᱨᱟᱢ᱾ ᱱᱤᱛᱚᱜ ᱜᱮ ᱜᱟᱹᱰᱤ ᱧᱩᱨ ᱠᱮᱭᱟ᱾ ᱱᱚᱣᱟ ᱛᱮ ᱟᱹᱰᱤ ᱵᱷᱟᱨᱤ ᱪᱟᱵᱟ ᱟᱠᱟᱱᱟ᱾ ᱱᱚᱣᱟ ᱡᱮ ᱦᱟᱥᱟ ᱠᱚ ᱟᱹᱜᱩ ᱟᱠᱟᱫ, ᱚᱱᱟ ᱦᱟᱥᱟ ᱠᱷᱟᱹᱛᱤᱨ ᱛᱮ ᱵᱷᱟᱨᱤ ᱪᱟᱵᱟ ᱟᱠᱟᱱᱟ᱾ ᱟᱨ ᱤᱧ ᱡᱮ ᱪᱟᱹᱞᱩᱭᱮᱫ ᱛᱟᱦᱮᱱᱟᱹᱧ, ᱱᱮ᱾ ᱞᱮ᱾ ᱠᱟᱹᱴᱤᱡ ᱫᱟᱜ ᱠᱚ ᱧᱩᱭ ᱞᱮᱜᱮ᱾ ᱱᱤᱛᱚᱜ ᱜᱮ ᱡᱟᱥᱴ ᱨᱩᱢ ᱛᱮ ᱥᱮᱴᱮᱨ ᱠᱟᱱᱟᱞᱤᱧ ᱟᱨ ᱱᱩᱭ ᱧᱮᱞ ᱫᱟᱲᱮᱭᱟᱜ ᱠᱟᱱᱟ ᱯᱮ ᱯᱩᱨᱟᱹ ᱞᱟᱸᱜᱟ ᱟᱠᱟᱱᱟᱭ ᱜᱟᱹᱰᱤ ᱪᱟᱹᱞᱩ ᱪᱟᱹᱞᱩ ᱛᱮ᱾ ᱟᱨ ᱚᱞᱢᱳᱥᱴ 1 ᱜᱷᱚᱱᱴᱟ ᱜᱟᱱ ᱞᱟᱜᱟᱭᱮᱱᱟ ᱩᱱᱤ ᱯᱩᱨᱟᱹ ᱜᱟᱹᱰᱤ ᱪᱟᱹᱞᱩ ᱠᱟᱭ᱾ ᱛᱟᱞᱟᱨᱮ ᱤᱧ ᱡᱟ 20-25 ᱢᱤᱱᱤᱴ ᱜᱟᱱ ᱪᱟᱹᱞᱩ ᱞᱮᱭ, ᱛᱟᱨᱯᱚᱨᱮ ᱢᱟ ᱟᱡ ᱜᱮ ᱪᱟᱹᱞᱩ ᱠᱟᱭ᱾ ᱪᱮᱠᱟ ᱵᱩᱡᱷᱟᱹᱜᱼᱟ? ᱮ ᱵᱟᱵᱟ, ᱚᱱᱟ ᱥᱤᱛᱩᱝ᱾ ᱦᱳᱭ᱾ ᱱᱤᱛᱚᱜ ᱥᱤᱛᱩᱝ ᱫᱤᱱ ᱚᱰᱚᱠᱚᱜ ᱠᱟᱱᱟ, ᱛᱚ ᱟᱞᱚᱯᱮ ᱡᱟᱹᱥᱛᱤ ᱚᱰᱚᱠᱚᱜᱼᱟ᱾ ᱛᱚ ᱢᱟᱱᱮ ᱵᱟᱠᱷᱟᱱ ᱡᱚ ᱡᱷᱟᱸᱡᱤ ᱯᱚᱵᱚᱱ, ᱩᱲᱤᱭᱟ ᱛᱮ ᱞᱟᱹᱭ ᱜᱮᱭᱟ ᱠᱚ ᱡᱷᱟᱸᱡᱤ ᱯᱚᱵᱚᱱ, ᱯᱩᱨᱟᱹ ᱵᱟᱡᱟᱜ ᱠᱟᱱᱟ, ᱯᱩᱨᱟᱹ ᱢᱟᱱᱮ ᱤᱧ ᱜᱮ ᱵᱮᱥ ᱵᱟᱝ ᱵᱩᱡᱷᱟᱹᱣ ᱞᱤᱧ᱾ ᱦᱳᱭ, ᱚᱱᱟ ᱠᱷᱟᱹᱛᱤᱨ ᱟᱹᱞᱤᱧ ᱦᱚᱸ ᱰᱤᱥᱟᱭᱤᱰ ᱟᱠᱟᱫ ᱞᱤᱧ ᱱᱤᱛᱚᱜ ᱥᱤᱛᱩᱝ ᱫᱤᱱ ᱨᱮ ᱟᱨ ᱚᱠᱟ ᱥᱮᱱ ᱦᱚᱸ ᱵᱟᱹᱞᱤᱧ ᱪᱟᱞᱟᱜ ᱟᱹᱞᱤᱧ, ᱠᱤᱪᱷᱩ ᱫᱤᱱ ᱠᱟᱹᱴᱤᱡ ᱨᱮᱥᱴ ᱠᱚ ᱦᱟᱛᱟᱣ ᱵᱟᱲᱟ ᱦᱩᱭᱩᱜᱼᱟ ᱚᱲᱟᱜ ᱨᱮ᱾ ᱟᱹᱰᱤ ᱫᱤᱱ ᱠᱷᱚᱱ ᱫᱟᱬᱟᱱ ᱨᱮᱜᱮ ᱢᱮᱱᱟᱜ ᱞᱤᱧᱟ, ᱫᱟᱬᱟᱱ ᱨᱮᱜᱮ ᱢᱮᱱᱟᱜ ᱞᱤᱧᱟ, ᱟᱨ ᱯᱩᱨᱟᱹ ᱜᱟᱹᱱᱤ ᱞᱮᱠᱟ ᱧᱮᱞ ᱪᱟᱵᱟᱭᱮᱱᱟᱞᱤᱧ ᱵᱟᱱᱟ ᱦᱚᱲ ᱜᱮ, ᱦᱮᱸᱫᱮ ᱪᱟᱵᱟ ᱟᱠᱟᱱᱟᱞᱤᱧ᱾ ᱱᱤᱛᱚᱜ ᱟᱨ ᱪᱮᱫ ᱫᱚ ᱵᱟᱝᱟ, ᱱᱤᱛᱚᱜ ᱠᱟᱹᱴᱤᱡ ᱯᱷᱨᱮᱥ ᱵᱟᱲᱟᱜ ᱟᱹᱧ ᱱᱟᱦᱟᱜ, ᱛᱟᱨᱯᱚᱨ ᱤᱧ ᱪᱚᱸᱫᱟ ᱵᱟᱥᱟᱝ ᱠᱚ ᱠᱚᱨᱟᱣ ᱟᱹᱧ, ᱛᱟᱨᱯᱚᱨ ᱡᱚᱢ ᱵᱟᱲᱟ ᱠᱟᱛᱮ ᱨᱮᱥᱴ ᱠᱚ ᱦᱟᱛᱟᱣ ᱦᱩᱭᱩᱜᱼᱟ ᱱᱟᱦᱟᱜ᱾ ᱛᱚ ᱪᱚᱞᱚ, ᱟᱵᱟᱨ ᱦᱤᱡᱩᱜ ᱠᱟᱱᱟᱞᱤᱧ ᱱᱟᱦᱟᱜ ᱠᱟᱹᱴᱤᱡ ᱪᱩᱞᱩᱝ ᱯᱷᱨᱮᱥ ᱵᱟᱲᱟ ᱠᱟᱛᱮ᱾ ᱛᱚ ᱦᱮᱱᱟᱝ ᱨᱮᱢᱟ ᱧᱮᱞ ᱞᱮᱜᱼᱟ ᱯᱮ, ᱨᱩᱢ ᱛᱮ ᱥᱮᱴᱮᱨ ᱞᱮᱱ ᱛᱟᱦᱮᱱᱟᱞᱤᱧ᱾ ᱛᱚ ᱞᱚᱜᱚᱱ ᱞᱚᱜᱚᱱ ᱯᱷᱟᱴᱟᱯᱷᱟᱴ ᱪᱚᱸᱫᱟ ᱵᱟᱲᱟ ᱠᱮᱜ ᱟᱹᱧ, ᱠᱟᱹᱴᱤᱡ ᱠᱟᱹᱴᱤᱡ ᱜᱮ ᱪᱚᱸᱫᱟ ᱠᱮᱜ ᱟᱹᱧ, ᱡᱟᱹᱥᱛᱤ ᱵᱟᱝ ᱪᱚᱸᱫᱟ ᱟᱠᱟᱜ ᱟᱹᱧ᱾ ᱟᱨ ᱥᱳᱱᱟ ᱫᱚ ᱞᱚᱜᱚᱱ ᱞᱚᱜᱚᱱ ᱡᱚᱢ ᱵᱟᱲᱟ ᱠᱟᱛᱮ ᱩᱱᱤ ᱫᱚ ᱡᱟᱹᱯᱤᱫ ᱟᱠᱟᱜᱼᱟᱭ, ᱠᱟᱨᱚᱱ ᱩᱱᱤ ᱫᱚ ᱟᱹᱭᱩᱵ ᱵᱮᱲᱟ ᱠᱟᱹᱢᱤ ᱪᱟᱞᱟᱜ ᱟᱭ᱾ ᱥᱤᱢᱯᱚᱞ ᱫᱟᱠᱟ ᱟᱨ ᱰᱟᱹᱞᱤ, ᱯᱟᱸᱯᱚᱲ ᱵᱷᱟᱡᱟ ᱟᱨ ᱱᱚᱣᱟ ᱢᱤᱫᱴᱟᱝ ᱩᱛᱩ, ᱵᱟᱥ ᱱᱤᱱᱟᱹᱜ ᱜᱮ᱾ ᱦᱮᱱᱟᱝ ᱥᱮᱛᱟᱜ ᱨᱮᱜᱮ ᱩᱰᱩᱠ ᱠᱟᱱᱟᱞᱤᱧ, ᱛᱚ ᱟᱹᱰᱤ ᱡᱳᱨ ᱨᱮᱸᱜᱮᱡ ᱠᱟᱜ ᱞᱤᱧᱟ, ᱛᱚ ᱞᱚᱜᱚᱱ ᱞᱚᱜᱚᱱ ᱡᱚᱢ ᱞᱟᱹᱜᱤᱫ᱾ ᱟᱨ ᱥᱳᱱᱟ ᱢᱟ ᱡᱚᱢ ᱠᱟᱛᱮ ᱡᱟᱹᱯᱤᱫ ᱟᱠᱟᱭ, ᱛᱚ ᱩᱱᱤ ᱫᱚ ᱛᱟᱨᱟᱥᱤᱧ ᱵᱮᱲᱟ ᱦᱚᱦᱚᱣᱟᱭᱤᱧ ᱦᱟᱸᱜ, ᱤᱧ ᱫᱚ ᱱᱤᱛᱚᱜ ᱡᱚᱢ ᱞᱟᱹᱜᱤᱫ ᱞᱚᱜᱚᱱ ᱞᱚᱜᱚᱱ᱾ ᱛᱟᱨᱯᱚᱨ ᱠᱤᱪᱷᱩ ᱞᱩᱜᱽᱲᱤ ᱫᱚ ᱥᱚᱵᱚᱫ ᱟᱠᱟᱜ ᱟᱨ ᱠᱤᱪᱷᱤ ᱧᱮᱞ ᱫᱟᱲᱮᱭᱟᱜ ᱠᱟᱱᱟ ᱯᱮ, ᱠᱤᱪᱷᱩ ᱫᱚ ᱮᱠᱷᱚᱱᱳ ᱢᱮᱱᱟᱜ ᱜᱮᱭᱟ, ᱚᱱᱟ ᱫᱚ ᱜᱟᱯᱟ ᱥᱚᱵᱚᱫᱟᱹᱧ ᱦᱟᱸᱜ᱾ ᱡᱚᱢ ᱵᱟᱲᱟ ᱠᱚ ᱠᱚᱢᱯᱞᱤᱴ ᱮᱱ ᱛᱤᱧᱟ, ᱛᱚ ᱡᱚᱢ ᱵᱟᱲᱟ ᱠᱚ ᱠᱚᱢᱯᱞᱤᱴ ᱠᱟᱛᱮ ᱱᱤᱛᱚᱜ ᱪᱷᱟᱫᱽ ᱥᱮᱱ ᱦᱮᱡ ᱠᱟᱹᱱᱟᱹᱧ, ᱚᱱᱟ ᱞᱩᱜᱽᱲᱤ ᱠᱚ ᱛᱟᱥᱮ᱾ ᱱᱚᱜᱼᱚᱭ ᱧᱮᱞ ᱫᱟᱲᱮᱭᱟᱜ ᱠᱟᱱᱟ ᱯᱮ ᱯᱩᱨᱟᱹ ᱢᱤᱫ ᱵᱟᱹᱞᱛᱤ᱾ ᱩᱵ ᱠᱚ ᱠᱟᱹᱴᱤᱡ ᱥᱮᱢᱯᱩ ᱠᱟᱹᱧ, ᱥᱮᱢᱯᱩ ᱢᱟᱱᱮ ᱟᱯᱮ ᱢᱟ ᱧᱮᱞ ᱟᱠᱟᱫ ᱯᱮ ᱡᱮ ᱤᱧ ᱢᱟ ᱵᱟᱨᱤᱯᱟᱫᱟ ᱠᱷᱚᱱ ᱟᱹᱜᱩ ᱞᱮᱫ ᱟᱹᱧ ᱚᱱᱟ ᱱᱟᱨᱠᱟ ᱦᱟᱥᱟ᱾ ᱛᱚ ᱛᱮᱦᱮᱧ ᱯᱷᱟର୍ᱥᱴ ᱴᱟᱭᱤᱢ ᱱᱟᱨᱠᱟ ᱦᱟᱥᱟ ᱴᱨᱟᱭ ᱠᱮᱜ ᱟᱹᱧ᱾ ᱯᱷᱟᱨᱥᱴ ᱴᱟᱭᱤᱢ ᱫᱚ ᱵᱟᱝᱟ, ᱢᱟᱱᱮ ᱟᱹᱰᱤ ᱦᱩᱰᱤᱧ ᱵᱮᱞᱟ ᱨᱮ ᱢᱟᱢᱚ ᱚᱲᱟᱜ ᱨᱮ ᱵᱩᱰᱷᱤ ᱛᱟᱠᱚ ᱥᱟᱶ ᱛᱮᱜᱮ ᱡᱟ ᱞᱟᱜᱟ ᱞᱮᱜ ᱟᱹᱧ᱾ ᱟᱨ ᱛᱟᱨᱯᱚᱨ ᱟᱹᱰᱤ ᱫᱤᱱ ᱯᱚᱨᱮ, ᱟᱹᱰᱤ ᱥᱮᱨᱢᱟ, ᱢᱟᱱᱮ 10-12 ᱵᱚᱪᱷᱚᱨ ᱦᱩᱭᱱᱟ, ᱚᱱᱟ ᱯᱚᱨᱮ ᱟᱵᱟᱨ ᱯᱷᱟᱨᱥᱴ ᱴᱟᱭᱤᱢ ᱛᱮᱦᱮᱧ ᱞᱟᱜᱟ ᱠᱮᱜ ᱟᱹᱧ᱾ ᱟᱜᱮᱧ ᱞᱟᱜᱟ ᱠᱮᱜ ᱟᱹᱧ, ᱛᱟᱨᱯᱚᱨ ᱟᱯᱮ ᱡᱷᱚᱛᱚ ᱥᱟᱡᱮᱥᱴ ᱯᱮ ᱤᱧ ᱡᱮ ᱤᱧᱟᱹᱜ ᱩᱵ ᱨᱮ ᱪᱮᱠᱟ ᱠᱟᱹᱢᱤ ᱠᱮᱜᱼᱟᱭ, ᱵᱟᱝ ᱠᱟᱹᱢᱤ ᱠᱮᱜᱼᱟᱭ᱾ ᱟᱨ ᱱᱤᱛᱚᱜ ᱱᱚᱣᱟ ᱠᱚ ᱛᱟᱥᱮ ᱵᱟᱲᱟ ᱠᱟᱛᱮ ᱛᱟᱨᱯᱚᱨ ᱪᱟᱞᱟᱣ ᱠᱟᱛᱮ ᱠᱟᱹᱴᱤᱡ ᱨᱮᱥᱴ ᱦᱟᱛᱟᱣ ᱟᱹᱧ, ᱛᱟᱨᱯᱚᱨᱮ ᱟᱵᱟᱨ ᱥᱳᱱᱟ ᱞᱟᱹᱜᱤᱫ ᱠᱟᱹᱴᱤᱡ ᱴᱤᱯᱷᱤᱱ ᱠᱚ ᱵᱮᱱᱟᱣ ᱟᱹᱧ, ᱩᱱᱤ ᱟᱵᱟᱨ ᱪᱟᱞᱟᱜ ᱟᱭ ᱱᱟᱦᱟᱜ ᱠᱟᱹᱢᱤ᱾ ᱛᱚ ᱪᱚᱞᱚ, ᱛᱮᱦᱮᱧᱟᱜ ᱱᱚᱣᱟ ᱵᱷᱤᱰᱤᱭᱳ ᱱᱚᱰᱮ ᱜᱮ ᱢᱩᱪᱟᱹᱫ ᱠᱮᱜᱼᱟ ᱞᱤᱧ, ᱡᱟᱹᱥᱛᱤ ᱵᱟᱹᱞᱤᱧ ᱥᱮᱬᱟᱭᱮᱜᱼᱟ ᱞᱤᱧ᱾ ᱟᱨ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱦᱳᱭ, ᱱᱚᱣᱟ ᱞᱟᱦᱟ ᱵᱷᱤᱰᱤᱭᱳ ᱠᱚᱨᱮ ᱧᱮᱞ ᱛᱟᱵᱚᱱ ᱯᱮ, ᱰᱩᱠᱲᱟ ᱵᱟᱦᱟ ᱨᱮᱱᱟᱜ ᱵᱷᱤᱰᱤᱭᱳ ᱢᱮᱱᱟᱜᱼᱟ, ᱛᱟᱨᱯᱚᱨᱮ ᱵᱟᱨᱤᱯᱟᱫᱟ ᱥᱮᱱ ᱞᱮᱱᱟᱞᱤᱧ, ᱢᱟᱢᱚ ᱚᱲᱟᱜ ᱨᱮᱱᱟᱜ ᱠᱤᱪᱷᱩ ᱵᱷᱤᱰᱤᱭᱳ ᱢᱮᱱᱟᱜᱼᱟ, ᱛᱚ ᱚᱱᱟ ᱠᱚ ᱵᱷᱤᱰᱤᱭᱳ ᱚᱠᱚᱭ ᱠᱚᱯᱮ ᱱᱟᱣᱟ ᱜᱮᱭᱟ ᱯᱮ ᱵᱟᱯᱮ ᱧᱮᱞ ᱟᱠᱟᱫ, ᱛᱚ ᱱᱤᱦᱟᱹᱛ ᱧᱮᱞ ᱛᱟᱵᱚᱱ ᱯᱮ ᱱᱟᱜ᱾ ᱛᱚ ᱢᱟ ᱛᱚᱵᱮ ᱡᱚᱦᱟᱨ, ᱫᱮᱠᱷᱟ ᱟᱵᱚᱱ ᱟᱵᱟᱨ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ᱾